ᱵᱟᱹᱧ ᱧᱮᱞ ᱧᱟᱢ ᱞᱮᱫᱮᱭᱟ᱾ ᱫᱟᱠᱟ ᱩᱛᱩ ᱠᱚ ᱚᱲᱟᱜ ᱨᱤᱧ ᱤᱥᱤᱱ ᱦᱚᱴᱚ ᱟᱠᱟᱫ ᱛᱮ ᱦᱚᱦᱚᱧ ᱦᱮᱡ ᱟᱠᱟᱱᱟ᱾ ᱦᱟᱯᱮ ᱚᱱᱛᱮᱧ ᱪᱟᱞᱟᱣ ᱞᱮᱱ ᱜᱮ, ᱟᱨ ᱚᱠᱟᱨᱮ ᱠᱟᱹᱢᱤᱭᱮᱫᱼᱟᱭ ᱯᱟᱪᱮᱧ ᱧᱟᱢᱮᱭᱟ᱾ ᱵᱟᱝᱟ, ᱵᱟᱝ ᱜᱟᱱᱚᱜ ᱜᱮᱭᱟ, ᱵᱟᱝ ᱜᱟᱱᱚᱜ ᱜᱮᱭᱟ᱾ ᱤᱭᱟᱹ, ᱮᱱᱟᱝ ᱥᱮᱛᱟᱜ ᱜᱮ ᱫᱟᱜ ᱠᱮᱜᱼᱟᱭ, ᱡᱷᱚᱢ ᱡᱷᱚᱢᱮ ᱫᱟᱜ ᱠᱮᱜᱼᱟᱭ, ᱱᱩᱱᱟᱹᱜ ᱰᱷᱮᱨᱮ ᱫᱟᱜ ᱠᱮᱜᱼᱟᱭ, ᱵᱟᱹᱫᱽ ᱨᱮ ᱛᱚᱸᱵᱟ ᱤᱫᱤᱭᱮᱱᱟ ᱫᱟᱜ᱾ ᱤᱧᱤᱧ ᱨᱟᱹᱥᱠᱟᱹ ᱩᱛᱟᱹᱨ ᱮᱱᱟ, ᱤᱧᱤᱧ ᱵᱷᱟᱹᱵᱤᱭᱮᱜᱼᱟ ᱯᱩᱨᱟᱹ ᱪᱟᱥ ᱠᱟᱹᱢᱤ ᱮᱛᱚᱦᱚᱵ ᱩᱛᱟᱹᱨ ᱮᱱᱟᱹᱧ, ᱪᱟᱥ ᱩᱛᱟᱹᱨ ᱜᱮᱭᱟ᱾ ᱚᱱᱟ ᱠᱷᱟᱹᱛᱤᱨ ᱱᱚᱣᱟ ᱠᱷᱟᱲᱟ ᱠᱚᱧ ᱛᱟᱲᱟᱣ ᱦᱚᱴᱚ ᱞᱮᱜᱼᱟ, ᱱᱚᱣᱟ ᱠᱚᱨᱮ ᱫᱟᱜ ᱛᱚᱸᱵᱟ ᱦᱟᱛᱟᱲᱚᱜᱼᱟ᱾ ᱢᱮᱱᱠᱷᱟᱱ ᱱᱚᱜᱼᱚᱭ ᱛᱤᱠᱤᱱ ᱛᱤᱠᱤᱱᱤᱧ ᱦᱮᱡ ᱮᱱᱟ, ᱡᱚᱠᱷᱚᱱᱤᱧ ᱧᱮᱞ ᱠᱮᱜᱼᱟ ᱫᱟᱜ ᱱᱟᱹᱭ ᱯᱷᱟᱜ, ᱪᱮᱫ ᱦᱚᱸ ᱵᱟᱹᱱᱩᱜ, ᱨᱚᱦᱚᱲ ᱪᱟᱵᱟᱭᱮᱱᱟ᱾ ᱱᱟᱥᱮᱱᱟᱜ ᱡᱟᱦᱟᱸ ᱞᱮᱠᱟᱭ ᱥᱤᱛᱩᱝ ᱠᱮᱜᱼᱟᱭ, ᱡᱷᱚᱛᱚ ᱟᱸᱡᱮᱫ ᱪᱟᱵᱟᱭᱮᱱᱟ᱾ ᱟᱨᱦᱚᱸ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱤᱱᱠᱟᱹ ᱜᱮ ᱨᱩᱣᱟᱹᱲ ᱮᱱᱟ᱾ ᱱᱚᱝᱠᱟᱛᱮ ᱪᱟᱥ ᱦᱩᱭᱩᱜᱼᱟ ᱥᱮ ᱵᱟᱥ ᱦᱩᱭᱩᱜᱼᱟ? ᱵᱟᱝ ᱜᱟᱱᱚᱜ ᱜᱮᱭᱟ᱾ ᱦᱟᱯᱮ, ᱚᱲᱟᱜ ᱜᱤᱧ ᱩᱴᱷᱟᱹᱣ ᱞᱮᱱ ᱜᱮ᱾ ᱵᱟᱝ ᱜᱟᱱᱚᱜ ᱜᱮᱭᱟ, ᱤᱧ ᱟᱹᱲᱤᱥ ᱪᱟᱵᱟᱭᱮᱱᱟ᱾ ᱱᱚᱝᱠᱟᱛᱮ ᱪᱟᱥ ᱦᱩᱭᱩᱜ ᱛᱟᱢᱟ? ᱵᱷᱟᱹᱴ, ᱵᱷᱟᱹᱴ, ᱵᱷᱟᱹᱴ ᱵᱟᱝ ᱜᱟᱱ ᱟᱠᱟᱱᱟ᱾ ᱮ ᱜᱚ, ᱦᱮᱸ? ᱚᱠᱟᱛᱮᱢ ᱦᱮᱡ ᱮᱱᱟ ᱟᱢ ᱫᱚ? ᱚᱠᱟᱛᱮ? ᱦᱳᱭ᱾ ᱚᱠᱟᱛᱤᱧ ᱦᱮᱡ ᱮᱱᱟ? ᱦᱳᱭ᱾ ᱟᱫᱚ ᱚᱲᱟᱜ ᱫᱚ ᱵᱟᱹᱧ ᱦᱤᱡᱩᱜᱼᱟ? ᱮ ᱜᱚ, ᱦᱤᱡᱩᱜ ᱟᱢ ᱡᱮ, ᱠᱟᱹᱢᱤᱢ ᱪᱟᱵᱟ ᱠᱮᱜᱼᱟ? ᱠᱟᱹᱢᱤ ᱠᱟᱛᱷᱟ ᱟᱞᱚᱢ ᱢᱤᱛᱟᱹᱧᱟ, ᱠᱟᱹᱢᱤ ᱠᱟᱛᱷᱟ ᱵᱟᱫ ᱠᱟᱛᱮ ᱡᱟᱦᱟᱱᱟᱜ ᱜᱮ ᱢᱤᱛᱟᱹᱧ ᱢᱮ᱾ ᱟᱪᱪᱷᱟ, ᱟᱢ ᱚᱠᱟᱛᱮᱢ ᱦᱮᱡ ᱮᱱᱟ ᱚᱱᱟ ᱞᱟᱹᱭ ᱢᱮᱥᱮ᱾ ᱤᱧ ᱫᱚ ᱫᱟᱠᱟ ᱡᱚᱢ ᱦᱚᱦᱚ᱾ ᱚᱦᱚ, ᱟᱹᱰᱤ ᱰᱷᱮᱨᱤᱧ ᱠᱟᱹᱢᱤ ᱠᱮᱜᱼᱟ, ᱟᱫᱚ ᱦᱚᱦᱚ ᱤᱫᱤᱭᱤᱧᱟᱢ᱾ ᱮᱱᱟᱱ ᱨᱮᱢ ᱦᱮᱡ ᱟᱠᱟᱱᱟ ᱥᱮ, ᱟᱫᱚ ᱫᱟᱠᱟ ᱠᱚ ᱩᱛᱩ ᱠᱚ ᱞᱩ ᱠᱟᱛᱮ ᱟᱫᱚᱢ ᱤᱢᱟᱹᱧᱟ ᱵᱟ? ᱦᱳᱭ᱾ ᱟᱢᱮᱢ ᱮᱢᱟᱫᱤᱧ ᱦᱚᱸ ᱠᱩᱥᱤ, ᱵᱟᱢ ᱮᱢᱟᱫᱤᱧ ᱦᱚᱸ ᱠᱩᱥᱤ, ᱠᱟᱹᱢᱤ ᱠᱟᱛᱷᱟ ᱟᱞᱚᱢ ᱢᱤᱛᱟᱹᱧᱟ᱾ ᱠᱟᱹᱢᱤ ᱠᱟᱛᱷᱟ ᱵᱟᱹᱧ ᱢᱮᱛᱟᱢᱟ? ᱛᱮᱦᱮᱧᱤᱧ ᱯᱷᱟᱭᱞᱟᱱ ᱩᱛᱟᱹᱨ᱾ ᱦᱮᱸ᱾ ᱯᱷᱟᱭᱞᱟᱱ ᱩᱛᱟᱹᱨ ᱠᱮᱜᱼᱟᱹᱧ ᱚᱸᱰᱮ ᱪᱟᱞᱟᱣ ᱠᱟᱛᱮᱫ, ᱵᱩᱡᱷᱟᱹᱣ? ᱦᱮᱸ᱾ ᱦᱮᱸ? ᱦᱮᱸ᱾ ᱱᱤᱭᱟᱹ ᱥᱮᱨᱢᱟ ᱫᱚ ᱟᱞᱟᱝ ᱫᱚ ᱵᱟᱞᱟᱝ ᱪᱟᱥᱟ᱾ ᱤᱱᱟ, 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 ᱦᱟᱭ ᱪᱟᱸᱫᱚ ᱵᱚᱸᱜᱟ᱾ ᱪᱮᱫ ᱮᱢ ᱞᱟᱹᱭ ᱠᱮᱜᱼᱟ, ᱵᱟᱞᱟᱝ ᱪᱟᱥᱟ? ᱵᱟᱞᱟᱝ ᱮ ᱜᱚ, ᱪᱟᱥᱟ᱾ ᱡᱚᱢᱟᱞᱟᱝ ᱪᱮᱫ? ᱦᱮᱸ? ᱪᱤᱠᱟᱹ ᱛᱮᱞᱟᱝ ᱪᱚᱲᱟᱜᱼᱟ, ᱦᱮᱸ? ᱪᱤᱠᱟᱹ ᱛᱮᱞᱟᱝ ᱪᱚᱲᱟᱜᱼᱟ? ᱦᱳᱭ᱾ ᱫᱟᱠᱟ ᱞᱟᱝ ᱡᱚᱢᱟ᱾ ᱫᱟᱠᱟ ᱢᱟᱞᱟᱝ ᱡᱚᱢᱟ, ᱢᱮᱱᱠᱷᱟᱱ ᱪᱟᱣᱞᱮ ᱪᱤᱠᱟᱹᱛᱮ ᱦᱤᱡᱩᱜᱼᱟ? ᱪᱟᱣᱞᱮ ᱚᱠᱟ ᱠᱷᱚᱱ ᱦᱤᱡᱩᱜᱼᱟ? ᱦᱳᱭ᱾ ᱪᱟᱣᱞᱮ ᱫᱚ ᱫᱚᱠᱟᱱ ᱠᱷᱚᱱ ᱦᱤᱡᱩᱜᱼᱟ᱾ ᱫᱚᱠᱟᱱ ᱠᱷᱚᱱ? ᱢᱮᱱ ᱫᱚ ᱠᱤᱨᱤᱧ ᱠᱟᱛᱷᱟᱢ ᱞᱟᱹᱭᱮᱜᱼᱟ? ᱦᱳᱭ, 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 ᱠᱤᱨᱤᱧ ᱠᱟᱛᱷᱟᱧ ᱞᱟᱹᱭᱮᱜᱼᱟ᱾ ᱮ ᱜᱚ, ᱟᱢ ᱫᱚ ᱪᱮᱫ ᱤᱧ ᱢᱮᱛᱟᱢᱟ ᱢᱟᱥᱮ? ᱪᱮᱫᱟᱜ? ᱪᱟᱣᱞᱮ ᱠᱤᱞᱳ ᱛᱤᱱᱟᱹᱜ ᱮᱢ ᱵᱟᱰᱟᱭ ᱠᱟᱜᱼᱟ? ᱪᱟᱣᱞᱮ ᱠᱤᱞᱳ? ᱟᱫᱚ? ᱪᱟᱣᱞᱮ ᱠᱤᱞᱳ ᱢᱟ ᱤᱱᱟᱹ 15 ᱠᱷᱚᱱ 20 ᱴᱟᱠᱟ ᱛᱟᱦᱮᱸ ᱠᱚᱜᱼᱟ᱾ 15 ᱠᱷᱚᱱ 20 ᱴᱟᱠᱟ? ᱟᱫᱚ ᱵᱟᱨ ᱥᱮᱨᱢᱟ ᱞᱟᱦᱟ ᱨᱤᱧ ᱠᱤᱨᱤᱧ ᱞᱮᱜᱼᱟ, ᱚᱱᱟᱧ ᱩᱭᱦᱟᱹᱨ ᱠᱟᱜᱼᱟ᱾ ᱱᱤᱭᱟᱹ ᱥᱮᱨᱢᱟᱢ ᱠᱤᱨᱤᱧ ᱟᱠᱟᱜᱼᱟ? ᱵᱟᱝᱟ, ᱵᱟᱝᱟ, ᱱᱤᱭᱟᱹ ᱥᱮᱨᱢᱟ ᱫᱚ ᱵᱟᱹᱧ ᱠᱤᱨᱤᱧ ᱠᱟᱜᱼᱟ᱾ ᱚᱠᱚᱭ ᱠᱚ ᱠᱤᱨᱤᱧᱟ ᱩᱱᱠᱩ ᱠᱚ ᱵᱩᱡᱷᱟᱹᱣ ᱡᱚᱝᱟᱜ ᱠᱟᱱᱟ᱾ ᱦᱮᱸ᱾ ᱪᱟᱣᱞᱮ ᱠᱤᱞᱳ ᱫᱚ ᱫᱟᱢ ᱫᱚ ᱰᱷᱮᱨ ᱮᱱᱟ᱾ ᱛᱤᱱᱟᱹᱜ? 30 ᱴᱟᱠᱟ ᱠᱤᱞᱳ ᱮᱱᱟ᱾ ᱚᱠᱟ ᱞᱮᱠᱟᱢ ᱵᱩᱡᱷᱟᱹᱣᱟ? ᱚᱠᱚᱭ ᱠᱤᱨᱤᱧ ᱠᱟᱛᱮ ᱠᱚ ᱡᱚᱢᱟ ᱩᱱᱠᱩ ᱠᱚ ᱵᱩᱡᱷᱟᱹᱣᱟ ᱛᱤᱱᱟᱹᱜ ᱡᱟᱞᱟ᱾ 30 ᱴᱟᱠᱟ? ᱛᱚᱵᱮ? ᱟᱯᱟ, ᱩᱱᱟᱹᱜ ᱴᱟᱠᱟ ᱦᱩᱭᱱᱟ ᱵᱟ? ᱟᱨ ᱵᱟ ᱪᱮᱛᱟ᱾ ᱢᱮᱱᱫᱚ, ᱪᱟᱥ ᱛᱮᱫᱚ ᱟᱢ ᱫᱚ ᱪᱮᱫ ᱮᱢ ᱵᱷᱟᱹᱵᱤᱜᱼᱟ, ᱞᱚᱥ ᱥᱮ ᱞᱟᱵᱷ? ᱞᱟᱵᱷ, ᱮᱜᱳ ᱞᱟᱵᱷ ᱟᱞᱟᱝ, ᱪᱟᱥ ᱞᱮᱠᱷᱟᱱ ᱞᱟᱝ ᱥᱮ ᱟᱹᱰᱤ ᱜᱟᱱ ᱡᱚᱢᱟᱜ ᱞᱟᱝ ᱧᱟᱢᱟ ᱟᱫᱚ᱾ ᱵᱟᱝᱟ, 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 ᱤᱧ ᱢᱟ ᱞᱚᱥ ᱢᱮᱱᱛᱮᱧ ᱵᱷᱟᱹᱵᱤᱭᱮᱜᱼᱟ᱾ ᱦᱮᱸ? ᱞᱚᱥ ᱢᱮᱱᱛᱮᱧ ᱵᱷᱟᱹᱵᱤᱭᱮᱜᱼᱟ᱾ ᱮᱜᱳ ᱵᱟᱝᱟ, ᱪᱟᱥ ᱞᱮᱠᱷᱟᱱ ᱫᱚ ᱞᱟᱵᱷ ᱦᱚᱸ ᱦᱩᱭᱩᱜᱼᱟ᱾ ᱪᱤᱠᱟᱹᱛᱮᱧ ᱯᱟᱹᱛᱭᱟᱹᱜᱼᱟ ᱞᱟᱵᱷ ᱦᱚᱸ ᱦᱩᱭᱩᱜᱼᱟ? ᱴᱷᱤᱠ ᱜᱮᱭᱟ, ᱴᱷᱤᱠ ᱜᱮᱭᱟ, ᱵᱟᱢ ᱯᱟᱹᱛᱭᱟᱹᱜ ᱠᱟᱱᱟ, ᱦᱤᱥᱟᱹᱵ ᱟᱞᱟᱝ᱾ ᱦᱤᱥᱟᱹᱵ ᱟᱞᱟᱝ? ᱦᱳᱭ᱾ ᱞᱟᱵᱷ ᱦᱩᱭᱩᱜᱼᱟ ᱥᱮ ᱠᱷᱤᱛᱤ ᱦᱩᱭᱩᱜᱼᱟ? ᱦᱤᱥᱟᱹᱵ ᱟᱞᱟᱝ, ᱫᱮ, ᱱᱚᱰᱮ ᱜᱮᱞᱟᱝ ᱦᱤᱥᱟᱹᱵ ᱞᱮ᱾ ᱦᱳᱭ, ᱦᱤᱥᱟᱹᱵ ᱟᱞᱟᱝ᱾ ᱫᱮ, ᱠᱷᱟᱛᱟ ᱟᱹᱜᱩᱭ ᱢᱮ ᱫᱮ᱾ ᱠᱷᱟᱛᱟᱧ ᱟᱹᱜᱩᱭᱟ? ᱟᱪᱪᱷᱟ, ᱴᱷᱤᱠ ᱜᱮᱭᱟ ᱛᱚᱵᱮ, ᱟᱢ ᱛᱟᱦᱮᱸ ᱦᱟᱛᱟᱲ ᱢᱮ, ᱤᱧ ᱱᱤᱛ ᱜᱮ ᱟᱹᱜᱩ ᱠᱟᱛᱮ ᱦᱤᱡᱩᱜ ᱠᱟᱱᱟ᱾ ᱟᱹᱜᱩᱭ ᱢᱮ᱾ ᱦᱤᱥᱟᱹᱵ ᱦᱩᱭᱩᱜᱼᱟ, ᱱᱚᱰᱮ ᱦᱤᱥᱟᱹᱵ ᱦᱩᱭᱩᱜᱼᱟ, ᱚᱠᱟᱨᱮ ᱞᱟᱵᱷ ᱦᱩᱭᱩᱜ ᱠᱟᱱᱟ᱾ ᱱᱮ, ᱥᱟᱵ ᱢᱮ ᱱᱮ, ᱞᱚᱜᱚᱱ ᱦᱤᱥᱟᱹᱵ ᱢᱮ᱾ ᱟᱹᱜᱩ ᱠᱮᱜᱼᱟᱢ? ᱦᱳᱭ, ᱞᱚᱜᱚᱱ, ᱞᱚᱜᱚᱱ ᱦᱤᱥᱟᱹᱵ ᱢᱮ᱾ ᱴᱷᱤᱠ ᱜᱮᱭᱟ, ᱴᱷᱤᱠ ᱜᱮᱭᱟᱧ ᱦᱤᱥᱟᱹᱵᱮᱜᱼᱟ᱾ ᱠᱷᱟᱛᱟᱢ ᱟᱹᱜᱩ ᱠᱮᱜᱼᱟ ᱛᱚ? ᱯᱩᱨᱟᱹᱧ ᱟᱹᱜᱩ ᱠᱟᱜᱼᱟ, ᱞᱚᱜᱚᱱ ᱦᱤᱥᱟᱹᱵ ᱢᱮ᱾ ᱦᱤᱥᱟᱹᱵᱮᱜ ᱟᱹᱧ᱾ ᱠᱟᱹᱴᱩᱵ ᱛᱤᱧ ᱚᱞᱟ᱾ ᱟᱫᱚ ᱪᱮᱫ ᱛᱮᱢ ᱚᱞᱟ? ᱰᱚᱴ ᱫᱚ ᱵᱟᱢ ᱟᱹᱜᱩᱭᱟ? ᱰᱚᱴ ᱤᱧ ᱟᱹᱜᱩᱭᱟ᱾ ᱛᱚᱵᱮ? ᱚᱱᱟ ᱫᱚ ᱮᱱᱟᱝ ᱨᱮᱫᱚ ᱵᱟᱢ ᱞᱟᱹᱭ ᱞᱮᱜᱼᱟ? ᱮᱱᱟᱝ ᱨᱮ ᱵᱟ? ᱟᱫᱚ? ᱟᱹᱜᱩᱭ ᱢᱮ ᱵᱷᱟᱹᱜᱤ ᱧᱚᱜᱟᱜ ᱰᱚᱴ, ᱯᱮᱱ, ᱯᱮᱱ ᱟᱹᱜᱩᱭ ᱢᱮ ᱫᱩ᱾ ᱟᱹᱜᱩᱭᱟᱹᱧ᱾ ᱢᱤᱫ ᱫᱮᱠᱷᱟ ᱨᱮᱫᱚ ᱵᱟᱭ ᱞᱟᱹᱭ ᱫᱟᱲᱮᱭᱟᱜ ᱠᱟᱱᱟ᱾ ᱟᱹᱜᱩᱭ ᱢᱮ ᱞᱚᱜᱚᱱ᱾ ᱦᱤᱥᱟᱹᱵᱟᱢ ᱠᱟᱹᱱᱟᱹᱧ ᱦᱟᱸᱜ ᱱᱚᱰᱮ᱾ ᱟᱨ ᱚᱠᱟᱨᱮ ᱞᱟᱵᱷ ᱦᱩᱭᱩᱜᱼᱟ, ᱡᱩᱫᱤ ᱦᱟᱸᱜ ᱵᱟᱹᱧ ᱧᱟᱢ ᱠᱟᱜᱼᱟ, ᱛᱚᱵᱮ ᱫᱚ ᱦᱮᱸ, ᱦᱮᱸ, ᱥᱟᱵ ᱢᱮ, ᱥᱟᱵ ᱢᱮ᱾ ᱵᱟᱹᱧ ᱪᱟᱥ ᱩᱛᱟᱹᱨᱟ ᱦᱟᱸᱜ᱾ ᱚᱦᱚ᱾ ᱟᱪᱪᱷᱟ, ᱟᱹᱜᱩ ᱠᱮᱜᱼᱟ ᱛᱚ? ᱦᱮᱸ᱾ ᱴᱷᱤᱠ, ᱴᱷᱤᱠ, ᱟᱹᱰᱤ ᱱᱟᱯᱟᱭ᱾ ᱞᱚᱜᱚᱱ, ᱞᱚᱜᱚᱱ ᱦᱤᱥᱟᱹᱵ ᱢᱮ, ᱞᱚᱜᱚᱱ᱾ ᱱᱟᱯᱟᱭ, ᱦᱤᱥᱟᱹᱵᱟᱢ ᱪᱟᱥ ᱞᱮᱠᱷᱟᱱ ᱞᱟᱝ ᱠᱷᱤᱛᱤ ᱦᱩᱭᱩᱜ ᱠᱟᱱᱟ ᱥᱮ ᱞᱟᱵᱷ ᱦᱩᱭᱩᱜ ᱠᱟᱱᱟ, ᱞᱚᱜᱚᱱ᱾ ᱦᱤᱥᱟᱹᱵᱮᱜ ᱟᱹᱧ᱾ ᱛᱚ ᱱᱚᱝᱠᱟ ᱛᱤᱸᱜᱩ ᱠᱟᱛᱮ ᱤᱧ ᱦᱤᱥᱟᱹᱵᱟ, ᱟᱫᱚ ᱵᱟᱹᱧ ᱫᱚᱦᱚᱭᱟ ᱱᱚᱣᱟ ᱫᱚ᱾ Oh, no! ᱴᱩᱞ ᱟᱹᱜᱩᱭ ᱢᱮ᱾ ᱴᱩᱞᱤᱧ ᱟᱹᱜᱩᱭᱟ ᱵᱟᱝ? ᱴᱩᱞᱤᱧ ᱟᱹᱜᱩᱭᱟ᱾ ᱚᱸᱰᱮ ᱫᱚᱦᱚ ᱠᱟᱛᱮ ᱵᱟᱢ ᱚᱞᱮᱜᱼᱟ? ᱚᱛ ᱨᱮ? ᱦᱳᱭ᱾ ᱵᱟᱝᱟ, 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 ᱴᱩᱞ ᱟᱹᱜᱩᱭ ᱢᱮ, ᱟᱹᱜᱩ ᱛᱮ ᱦᱩᱭᱩᱜᱼᱟ᱾ ᱢᱤᱢᱤᱫᱴᱟᱝ ᱛᱮᱢ ᱞᱟᱹᱭ ᱡᱟᱣᱨᱟᱭᱮᱜᱼᱟ᱾ ᱪᱟᱞᱟᱜ ᱠᱟᱹᱱᱟᱹᱧ᱾ ᱟᱫᱚ, ᱫᱚ, ᱫᱚ, ᱟᱹᱜᱩᱭ ᱢᱮ, ᱟᱹᱜᱩᱭ ᱢᱮ᱾ ᱪᱮᱫ ᱟᱫᱚ? ᱵᱟᱹᱧ ᱩᱭᱦᱟᱹᱨ ᱫᱟᱲᱮᱭᱟᱜ ᱠᱟᱱᱛᱮ ᱢᱤᱢᱤᱫᱴᱟᱝ ᱛᱤᱧ ᱞᱟᱹᱭᱮᱜᱼᱟ᱾ ᱵᱟᱠᱷᱟᱡ ᱪᱮᱫ ᱢᱤᱫ ᱫᱷᱟᱣ ᱨᱮ ᱵᱟᱹᱧ ᱞᱟᱹᱭ ᱠᱮᱭᱟ? ᱦᱮᱸ? ᱚᱠᱟ ᱞᱮᱠᱟ? ᱟᱹᱜᱩ ᱩᱛᱟᱹᱨ ᱠᱮᱜᱼᱟ᱾ ᱦᱟᱯᱮ, ᱦᱟᱯᱮ, ᱟᱢ ᱫᱚ ᱵᱟᱝᱟ, ᱟᱢ ᱫᱚ ᱵᱮᱨᱮᱫ ᱢᱮ᱾ ᱱᱚᱣᱟᱧ ᱫᱚᱦᱚᱭ ᱞᱟᱹᱜᱤᱫᱼᱟ ᱥᱮ? ᱱᱚᱣᱟᱧ ᱫᱚᱦᱚᱭ ᱞᱟᱹᱜᱤᱫᱼᱟ, ᱱᱚᱣᱟ ᱢᱟ᱾ ᱱᱤᱛᱚᱜ ᱤᱧ ᱚᱞᱟ᱾ ᱦᱚᱸ, ᱢᱟ, ᱢᱟ, ᱚᱞ ᱢᱮ ᱞᱚᱜᱚᱱ᱾ ᱥᱮ ᱵᱟᱝ? ᱦᱚᱸ, ᱠᱷᱤᱛᱤ ᱦᱩᱭᱩᱜ ᱠᱟᱱᱟ ᱥᱮ ᱞᱟᱵᱷ ᱦᱩᱭᱩᱜ ᱠᱟᱱᱟ, ᱞᱚᱜᱚᱱ ᱚᱞ ᱢᱮ, ᱞᱚᱜᱚᱱ᱾ ᱟᱫᱚ ᱱᱚᱝᱠᱟ ᱩᱝᱜᱩᱫ ᱟᱛᱮᱧ ᱚᱞᱟ ᱵᱟ, ᱩᱝᱜᱩᱫ ᱟᱛᱮᱧ ᱚᱞᱟ᱾ ᱠᱟᱹᱴᱤᱡ ᱵᱟᱹᱧ ᱫᱩᱲᱩᱵᱼᱟ? ᱫᱩᱲᱩᱵᱼᱟ, ᱦᱮᱸ? ᱫᱩᱲᱩᱵᱼᱟ᱾ ᱢᱟ, ᱫᱩᱲᱩᱵ ᱢᱮ, ᱢᱟ᱾ ᱢᱟ, ᱫᱩᱲᱩᱵ ᱢᱮ, ᱢᱟ᱾ ᱦᱮᱸ? ᱫᱩᱲᱩᱵ ᱢᱮ, ᱢᱟ᱾ ᱤᱧᱟᱹᱜ ᱵᱚᱦᱚᱜ ᱨᱮ ᱫᱩᱲᱩᱵ ᱢᱮ, ᱢᱟ᱾ ᱦᱟᱯᱮ, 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 ᱟᱢ ᱩᱱᱠᱩ ᱤᱭᱟᱹ ᱞᱮᱠᱟ, ᱵᱷᱩᱛ ᱞᱮᱠᱟᱧ ᱧᱮᱞ ᱪᱟᱵᱟ ᱠᱮᱫ ᱢᱮᱭᱟ᱾ ᱵᱷᱩᱛ ᱞᱮᱠᱟ ᱵᱟᱹᱧ ᱧᱮᱞᱟ ᱛᱚ, ᱪᱤᱞᱤ ᱪᱩᱲᱤ ᱞᱮᱠᱟᱧ ᱧᱮᱞᱟ ᱥᱮ ᱦᱚᱲ ᱞᱮᱠᱟᱧ ᱧᱮᱞᱟ? ᱟᱢ ᱜᱮᱛᱚ ᱚᱱᱠᱟ ᱚᱵᱚᱥᱛᱟᱢ ᱵᱮᱱᱟᱣ ᱠᱮᱫ ᱛᱤᱧ᱾ ᱟᱫᱚ ᱤᱧ ᱪᱮᱫ ᱤᱧ ᱞᱟᱹᱭᱮᱜᱼᱟ, ᱪᱤᱭᱟᱹᱨ ᱛᱮ ᱮᱢ ᱟᱹᱜᱩ ᱞᱮᱠᱷᱟᱱ ᱫᱚ᱾ ᱛᱷᱤᱨᱚᱜ ᱢᱮ, ᱪᱤᱭᱟᱹᱨ ᱢᱤᱭᱟᱹᱨ ᱤᱧ ᱠᱚ ᱵᱟᱹᱧ ᱟᱹᱜᱩ ᱫᱟᱲᱮᱭᱟᱜᱼᱟ᱾ ᱤᱧᱟᱹᱜ ᱵᱚᱦᱚᱜ ᱪᱮᱛᱟᱱ ᱨᱮ ᱫᱩᱲᱩᱵ ᱢᱮ ᱛᱚ, ᱟᱢ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱦᱟᱯᱮ, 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 ᱦᱟᱯᱮ᱾ 80 ᱠᱤᱞᱳ ᱠᱟᱱᱟ, ᱦᱟᱢᱟᱞ ᱠᱟᱱᱟ, ᱵᱚᱦᱚᱜ ᱪᱮᱛᱟᱱ ᱨᱮ ᱫᱩᱲᱩᱵ ᱞᱟᱹᱜᱤᱫ ᱫᱟᱹᱲ ᱦᱤᱡᱩᱜ ᱠᱟᱱᱟ᱾ ᱦᱟᱯᱮ, ᱦᱟᱯᱮ᱾ ᱟᱹᱜᱩᱭᱮᱫ ᱟᱹᱧ᱾ ᱦᱳᱭ, ᱟᱹᱜᱩᱭ ᱢᱮ ᱫᱩ᱾ ᱮ ᱵᱟᱯᱨᱮ, ᱨᱟᱹᱜᱤ ᱪᱟᱵᱟᱭᱮᱱᱟ, ᱮᱨᱟ ᱛᱤᱧ ᱨᱟᱹᱜᱤ ᱪᱟᱵᱟᱭᱮᱱᱟ᱾ ᱠᱩᱰᱤ ᱢᱤᱫ ᱫᱷᱟᱨᱮ ᱠᱟᱜ ᱟᱹᱧ, ᱵᱟᱠᱷᱟᱡ ᱠᱩᱴᱟᱹᱢ ᱮᱢᱟᱱᱤᱧᱟᱭ ᱦᱟᱸᱜ᱾ ᱠᱩᱰᱤ ᱫᱩᱧ ᱢᱤᱫ ᱫᱷᱟᱨᱮ ᱦᱟᱛᱟᱲ ᱠᱟᱜᱼᱟ᱾ ᱠᱩᱰᱤᱧ ᱢᱤᱫ ᱫᱷᱟᱨᱮ ᱦᱟᱛᱟᱲ ᱠᱟᱜᱼᱟ, ᱵᱟᱯᱨᱮ᱾ ᱮᱨᱟ ᱥᱟᱞᱟᱜ ᱜᱮ ᱵᱟᱹᱧ ᱫᱟᱲᱮᱭᱟᱜ ᱠᱟᱱᱟ᱾ ᱫᱩᱲᱩᱵ ᱢᱮ᱾ ᱟᱹᱜᱩ ᱠᱮᱜ ᱟᱢ ᱛᱚ? ᱫᱩᱲᱩᱵ ᱢᱮ ᱱᱤᱛᱚᱜ᱾ ᱦᱮᱸ, ᱫᱮᱥᱮ ᱱᱟᱯᱟᱭ᱾ ᱠᱩᱰᱤ ᱫᱮ᱾ ᱦᱮᱸ? ᱠᱩᱰᱤ ᱫᱮ᱾ ᱵᱟᱝᱟ ᱜᱚ, ᱵᱟᱝᱟ ᱜᱚ, ᱠᱩᱴᱟᱹᱢ ᱫᱚ ᱵᱟᱝᱟ, ᱥᱟᱹᱨᱤᱧ ᱞᱟᱹᱭᱮᱜᱼᱟ, ᱠᱩᱴᱟᱹᱢ ᱫᱚ ᱟᱞᱚᱢ ᱠᱩᱴᱟᱹᱢᱤᱧᱟ᱾ ᱠᱩᱴᱟᱹᱢ? ᱠᱩᱴᱟᱹᱢ ᱫᱚ ᱵᱟᱝ᱾ ᱮ ᱜᱚ, ᱠᱩᱴᱟᱹᱢ ᱯᱷᱩᱴᱟᱹᱢ ᱠᱚ ᱤᱧ ᱫᱚ ᱵᱟᱹᱧ ᱠᱩᱴᱟᱹᱢ ᱢᱮ ᱞᱟᱜᱟᱜ ᱠᱟᱱᱟ᱾ ᱛᱚᱵᱮ? ᱟᱢ ᱢᱟ ᱫᱩᱲᱩᱵ ᱫᱚ ᱪᱮᱫ ᱨᱮ ᱵᱟᱝ ᱵᱩᱡᱷᱟᱹᱣ ᱠᱟᱱᱟ᱾ ᱟᱫᱚ ᱤᱧ ᱫᱚ ᱪᱮᱫ ᱱᱚᱝᱠᱟ ᱛᱤᱸᱜᱩ ᱨᱮᱜᱮ ᱠᱟᱴ ᱞᱮᱠᱟᱧ ᱛᱷᱤᱨ ᱠᱚᱜᱼᱟ ᱵᱟᱝ? ᱦᱮᱸ? ᱟᱫᱚ? ᱚᱱᱟ ᱨᱮᱦᱚᱸ ᱴᱮᱜᱷᱟᱨ ᱠᱟᱜ ᱛᱤᱧᱟᱹ᱾ ᱵᱟᱠᱷᱟᱱᱤᱧ ᱞᱟᱸᱜᱟ ᱪᱟᱵᱟᱜ ᱫᱚ᱾ ᱦᱳᱭ, ᱦᱳᱭ᱾ ᱱᱚᱛᱮ ᱢᱮ᱾ ᱦᱳᱭ, ᱤᱧ ᱵᱩᱡᱷᱟᱹᱣ ᱠᱮᱜᱼᱟ᱾ ᱱᱚᱛᱮ ᱢᱮ ᱞᱚᱜᱚᱱ᱾ ᱱᱮ᱾ ᱵᱷᱟᱹᱨᱤ᱾ ᱢᱟ, ᱢᱟ, ᱦᱤᱥᱟᱹᱵ ᱢᱮ, ᱢᱟ᱾ ᱦᱤᱥᱟᱹᱵ ᱩᱛᱟᱹᱨ ᱤᱧ᱾ ᱢᱟ᱾ ᱟᱪᱪᱷᱟ᱾ ᱮ ᱜᱚ᱾ ᱦᱮᱸ᱾ ᱟᱢ ᱜᱮ ᱞᱟᱹᱭ ᱢᱮᱥᱮ᱾ ᱪᱟᱥ ᱡᱚᱠᱷᱚᱱ ᱠᱚ ᱟᱬᱜᱚᱱᱟ, ᱦᱮᱸ᱾ ᱯᱩᱭᱞᱩ ᱨᱮ ᱪᱮᱫ ᱠᱚ ᱪᱤᱠᱟᱹᱭᱟ? ᱯᱩᱭᱞᱩ ᱵᱟ? ᱦᱮᱸ᱾ ᱯᱩᱭᱞᱩ ᱥᱮᱱ ᱠᱷᱚᱱ ᱞᱟᱝ ᱥᱮᱱᱚᱜ ᱠᱟᱱ ᱫᱚ ᱵᱟ? ᱦᱳᱭ, ᱦᱳᱭ᱾ ᱯᱩᱭᱞᱩ ᱫᱚ ᱫᱟᱠᱟ ᱡᱚᱢ ᱦᱩᱭᱩᱜᱼᱟ᱾ ᱪᱮᱫ ᱮᱢ ᱞᱟᱹᱭ ᱠᱮᱜᱼᱟ? ᱫᱟᱠᱟ ᱡᱚᱢ ᱦᱩᱭᱩᱜᱼᱟ᱾ ᱵᱟᱝᱟ, ᱤᱱᱟᱹ ᱢᱟᱲᱟᱝ ᱨᱮᱫᱚ ᱫᱟᱠᱟ ᱪᱚᱸᱫᱟ ᱦᱩᱭᱩᱜᱼᱟ, ᱫᱟᱠᱟ ᱪᱚᱸᱫᱟ᱾ ᱚᱱᱟ ᱠᱚᱫᱚ ᱵᱟᱝᱟ᱾ ᱦᱮᱸ? ᱫᱟᱠᱟ ᱪᱚᱸᱫᱟ ᱫᱚ ᱵᱟᱝᱟ᱾ ᱛᱚᱵᱮ? ᱮᱜᱳ, ᱥᱤᱭᱳᱜ ᱠᱚᱠᱚ ᱦᱤᱡᱩᱜ ᱫᱚ ᱵᱟᱹᱫᱽ ᱛᱮ᱾ ᱚᱦᱚ, ᱥᱤᱭᱳᱜ ᱢᱟᱲᱟᱝ ᱠᱚ᱾ ᱥᱤ ᱦᱩᱭᱩᱜᱼᱟ᱾ ᱚᱦᱚ, ᱥᱤᱭᱳᱜ ᱴᱷᱮᱱ ᱠᱷᱚᱱ ᱵᱟ? ᱟᱫᱚ? ᱫᱚ ᱦᱟᱱᱛᱮ ᱦᱟᱱᱟ ᱠᱚ ᱞᱟᱹᱭ ᱞᱮᱠᱷᱟᱱ ᱫᱚ 3 ᱫᱤᱱ ᱜᱟᱱ ᱞᱟᱜᱟᱜᱼᱟ᱾ ᱜᱟᱱ ᱞᱟᱜᱟᱜ ᱵᱟᱪᱮᱛᱟ᱾ ᱦᱮᱸ? ᱟᱨ ᱵᱟᱪᱮᱛᱟ᱾ ᱪᱮᱫ ᱱᱚᱰᱮ 3 ᱫᱤᱱᱮᱢ ᱫᱩᱲᱩᱵ ᱠᱚᱜᱼᱟ ᱱᱚᱝᱠᱟ ᱜᱮ? ᱵᱟᱝᱟ, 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 ᱵᱟᱝᱟ᱾ ᱟᱪᱪᱷᱟ, ᱥᱤᱭᱳᱜ ᱠᱚ ᱵᱟ? ᱟᱪᱪᱷᱟ, ᱥᱤᱭᱳᱜ ᱨᱮ ᱠᱷᱚᱨᱪᱟ ᱛᱤᱱᱟᱹᱜ? ᱥᱤᱭᱳᱜ ᱨᱮ ᱦᱩᱭᱩᱜ ᱠᱟᱱᱟ, 2000 ᱴᱟᱠᱟ᱾ ᱦᱮᱸ᱾ 2000 ᱴᱟᱠᱟ, ᱦᱮᱸ? ᱟᱪᱪᱷᱟ, ᱥᱤᱭᱳᱜ ᱯᱚᱨᱮ ᱛᱟᱯᱚᱨᱮ ᱛᱚᱲᱟ ᱮᱨ ᱦᱩᱭᱩᱜᱼᱟ᱾ ᱛᱚᱲᱟ ᱮᱨ ᱦᱩᱭᱩᱜᱼᱟ, ᱦᱮᱸ᱾ ᱦᱮᱸ? ᱢᱟᱥᱮ ᱞᱟᱹᱭ ᱢᱮ, ᱚᱱᱟ ᱛᱤᱱᱟᱹᱜ ᱠᱷᱚᱨᱪᱚᱜᱼᱟ? ᱟᱨᱦᱚᱸ ᱚᱱᱟ ᱤᱭᱟᱹ ᱤᱛᱟᱹ ᱟᱹᱜᱩ ᱦᱩᱭᱩᱜᱼᱟ᱾ ᱟᱨ ᱵᱟᱪᱮᱛᱟ, ᱦᱮᱸ? ᱤᱛᱟᱹ ᱛᱤᱱᱟᱹᱜ ᱞᱟᱝ ᱟᱹᱜᱩᱭᱟ? ᱤᱛᱟᱹ ᱢᱟ ᱵᱟᱹᱱᱩᱜ ᱠᱟᱜ ᱚᱲᱟᱜ ᱨᱮ, ᱠᱤᱨᱤᱧ ᱦᱩᱭᱩᱜᱼᱟ᱾ ᱟᱫᱚ? ᱦᱮᱸ? ᱚᱱᱟ ᱢᱤᱫ 2000 ᱨᱮᱱᱟᱜ ᱟᱹᱜᱩ ᱦᱩᱭᱩᱜᱼᱟ᱾ ᱦᱮᱸ? 2000 ᱜᱮ ᱚᱞ ᱠᱟᱜ᱾ 2000, ᱦᱮᱸ᱾ ᱤᱛᱟᱹ, ᱤᱱᱟᱹ ᱯᱚᱨᱮ ᱛᱚᱲᱟ ᱡᱟᱦᱟᱸ ᱛᱤᱥ ᱦᱟᱸᱜ ᱮᱨ ᱦᱩᱭᱩᱜᱼᱟ, ᱮᱱ ᱦᱤᱞᱳᱜ ᱟᱨᱦᱚᱸ ᱞᱚᱥᱚᱫ ᱦᱩᱭᱩᱜᱼᱟ᱾ ᱞᱚᱥᱚᱫ ᱦᱩᱭᱩᱜᱼᱟ᱾ ᱟᱨᱦᱚᱸ ᱥᱤᱭᱳᱜ ᱦᱩᱭᱩᱜᱼᱟ, ᱟᱬᱜᱚᱢ ᱦᱩᱭᱩᱜᱼᱟ᱾ ᱦᱳᱭ, ᱦᱳᱭ, ᱱᱤᱦᱟᱹᱛ, ᱦᱮᱸ? ᱱᱤᱦᱟᱹᱛ᱾ ᱚᱸᱰᱮ ᱟᱨᱦᱚᱸ ᱮᱱ ᱦᱤᱞᱳᱜ ᱟᱨᱦᱚᱸ ᱢᱩᱡᱽᱨᱤ᱾ 2000 ᱜᱮ ᱥᱟᱵ᱾ ᱟᱪᱪᱷᱟ, ᱤᱱᱟᱹ ᱯᱚᱨᱮ ᱮᱨ ᱦᱩᱭᱱᱟ᱾ ᱮᱨ ᱯᱚᱨᱮ ᱥᱟᱨᱚ ᱠᱚ ᱮᱢ ᱦᱩᱭᱩᱜᱼᱟ᱾ ᱟᱨ ᱵᱟᱪᱮᱛᱟ, ᱥᱟᱨᱚ ᱚᱸᱰᱮ 1000 ᱨᱮᱱᱟᱜ ᱚᱱᱟ᱾ 1000 ᱨᱮᱱᱟᱜ᱾ ᱤᱱᱟᱹ ᱯᱚᱨᱮ ᱟᱨᱦᱚᱸ ᱠᱤᱪᱷᱩ ᱫᱤᱱ ᱯᱚᱨᱮ ᱟᱨᱦᱚᱸ ᱨᱚᱦᱚᱭ᱾ ᱨᱚᱦᱚᱭ, ᱦᱮᱲᱦᱮᱫ᱾ ᱦᱮᱸ? ᱨᱚᱦᱚᱭ ᱦᱩᱭᱩᱜᱼᱟ᱾ ᱦᱮᱸ, ᱨᱚᱦᱚᱭ, ᱨᱚᱦᱚᱭ᱾ ᱛᱚᱲᱟ ᱛᱩᱫ ᱨᱚᱦᱚᱭ᱾ ᱛᱚᱲᱟ ᱛᱩᱫ ᱨᱚᱦᱚᱭ, ᱦᱮᱸ? ᱚᱸᱰᱮ ᱟᱨᱦᱚᱸ ᱢᱩᱡᱽᱨᱤ ᱠᱚ ᱦᱟᱛᱟᱣᱟ 2000᱾ ᱟᱨ ᱵᱟᱪᱮᱛᱟ᱾ ᱟᱨᱦᱚᱸ ᱩᱱᱠᱩ ᱥᱤᱭᱳᱜ ᱠᱚ ᱤᱭᱟᱹ ᱠᱚ, ᱱᱩᱠᱩ ᱫᱟᱠᱟ ᱡᱚᱢ ᱠᱚ, ᱡᱤᱞ ᱫᱟᱠᱟ᱾ 500᱾ ᱦᱮᱸ? ᱡᱚᱢ 500᱾ 500᱾ ᱢᱟᱲᱟᱝ ᱡᱚᱠᱷᱟᱡ ᱥᱤᱭᱳᱜ 500, ᱫᱩᱥᱨᱟᱹ ᱨᱮ 500᱾ ᱟᱫᱚ? ᱦᱮᱸ? 1000᱾ ᱤᱱᱟᱹ ᱯᱚᱨᱮ ᱠᱚ ᱨᱚᱦᱚᱭ ᱦᱩᱭ ᱠᱮᱜᱼᱟ᱾ ᱦᱮᱸ, ᱨᱚᱦᱚᱭ ᱦᱩᱭ ᱠᱮᱜᱼᱟ᱾ ᱦᱮᱸ? ᱤᱱᱟᱹ ᱯᱚᱨᱮ ᱠᱤᱪᱷᱩ ᱫᱤᱱ ᱯᱚᱨᱮ ᱦᱮᱲᱦᱮᱫ᱾ ᱦᱮᱲᱦᱮᱫ ᱦᱩᱭᱩᱜᱼᱟ᱾ ᱟᱨ ᱵᱟᱪᱮᱛᱟ᱾ ᱟᱨᱦᱚᱸ 2000 ᱜᱟᱱ ᱪᱟᱞᱟᱜᱼᱟ᱾ ᱟᱨ ᱵᱟᱪᱮᱛᱟ᱾ ᱢᱩᱡᱽᱨᱤ᱾ ᱩᱱᱟᱹᱜ ᱜᱟᱱ ᱜᱮᱠᱚ ᱢᱩᱡᱽᱨᱤ ᱫᱚ᱾ ᱤᱱᱟᱹ ᱯᱚᱨᱮ ᱦᱩᱲᱩ ᱵᱤᱞᱤᱭᱮᱱᱟ᱾ ᱥᱟᱨᱚ ᱟᱨᱦᱚᱸ ᱛᱟᱞᱟ ᱨᱮ ᱦᱮᱱᱟᱜᱼᱟ᱾ 1000 ᱴᱟᱠᱟ ᱨᱮᱱᱟᱜ ᱥᱟᱨᱚ᱾ ᱦᱮᱸ? ᱤᱱᱟᱹ ᱯᱚᱨᱮ ᱦᱟᱸᱜ ᱦᱟᱹᱠᱩ ᱵᱟᱹᱲᱥᱤ ᱠᱚ ᱪᱟᱞᱟᱣ ᱦᱩᱭᱩᱜᱼᱟ᱾ ᱮᱜᱳ, ᱦᱟᱹᱠᱩ ᱵᱟᱹᱲᱥᱤᱭᱟᱜ ᱫᱚ ᱟᱞᱚᱢ ᱥᱟᱵᱟ᱾ ᱚᱱᱟ ᱫᱚ ᱞᱤᱥᱴ ᱨᱮᱫᱚ ᱵᱟᱝᱟ, ᱦᱟᱹᱠᱩ ᱵᱟᱹᱲᱥᱤ ᱡᱮ ᱯᱟᱴᱟ ᱤᱫᱤ ᱠᱟᱛᱮ ᱦᱟᱸᱜ ᱦᱟᱹᱠᱩ ᱠᱚᱵᱚᱱ ᱥᱟᱵ ᱠᱚᱫᱚ, ᱚᱱᱟ ᱫᱚ ᱦᱟᱸᱜ ᱵᱟᱝᱟ, ᱚᱱᱟ ᱫᱚ ᱵᱟᱝᱟ᱾ ᱦᱮᱸ᱾ ᱤᱱᱟᱹ ᱯᱚᱨᱮ ᱛᱟᱯᱚᱨᱮ ᱰᱟᱠ ᱨᱮ ᱦᱟᱸᱜ ᱦᱟᱺᱰᱤ ᱠᱚᱵᱚᱱ ᱧᱩᱭᱟ᱾ ᱮ ᱢᱟ, ᱢᱟᱞᱟᱝ ᱧᱮᱞᱟᱢ, ᱰᱟᱠ ᱨᱮ ᱦᱟᱺᱰᱤ ᱠᱚᱠᱚ ᱧᱩᱭᱟ, ᱯᱤᱴᱷᱟᱹ ᱞᱮᱴᱚ ᱠᱚᱠᱚ ᱡᱚᱢᱟ, ᱦᱟᱱᱛᱮ ᱤᱭᱟᱹ ᱡᱟᱹᱯᱤᱫ ᱜᱚᱫᱟᱢ᱾ ᱜᱚᱢᱦᱟ ᱨᱮᱵᱚᱱ ᱡᱤᱨᱟᱹᱣ ᱧᱚᱜᱚᱜᱼᱟ᱾ ᱚ, ᱜᱚᱢᱦᱟ ᱨᱮᱠᱚ ᱡᱤᱨᱟᱹᱜᱼᱟ᱾ ᱦᱳᱭ, ᱟᱪᱪᱷᱟ, ᱚᱱᱟ ᱠᱚᱫᱚ ᱵᱟᱞᱟᱝ ᱞᱟᱹᱭᱟ ᱱᱚᱰᱮ᱾ ᱚᱱᱟ ᱠᱚᱫᱚ ᱵᱟᱝᱟ᱾ ᱟᱪᱪᱷᱟ, ᱴᱷᱤᱠ ᱜᱮᱭᱟ᱾ ᱛᱚᱵᱮ ᱫᱚ ᱪᱟᱞᱟᱣᱮᱱᱟ ᱦᱩᱲᱩ ᱜᱮᱞᱮ ᱫᱷᱟᱹᱵᱤᱡ, ᱦᱮᱸ? ᱜᱮᱞᱮ ᱛᱟᱭᱚᱢ ᱵᱤᱞᱤᱭᱮᱱᱟ᱾ ᱟᱨᱦᱚᱸ ᱚᱱᱟ ᱜᱮᱞᱮ ᱢᱟᱲᱟᱝ ᱨᱮ ᱥᱯᱨᱮ ᱦᱩᱭᱩᱜᱼᱟ ᱨᱟᱱ᱾ ᱟᱨ ᱵᱟᱪᱮᱛᱟ᱾ ᱨᱟᱱ ᱥᱯᱨᱮ ᱦᱩᱭᱩᱜᱼᱟ, ᱵᱟᱠᱷᱟᱡ ᱠᱚ ᱟᱢ ᱜᱮ ᱢᱟ ᱢᱟᱨᱟᱝ ᱪᱟᱹᱥᱤ, ᱢᱟᱥᱮ ᱚᱞ ᱢᱮ ᱪᱮᱫ ᱠᱚ᱾ ᱟᱪᱪᱷᱟ, 1000 ᱴᱟᱠᱟ, ᱦᱮᱸ? ᱤᱱᱟᱹ ᱯᱚᱨᱮ ᱢᱩᱪᱟᱹᱫ ᱨᱮ ᱤᱨ ᱦᱩᱭᱩᱜᱼᱟ᱾ ᱦᱮᱸ? ᱤᱨ ᱨᱮ ᱢᱩᱡᱽᱨᱤ ᱠᱚ ᱞᱟᱜᱟᱜᱼᱟ᱾ ᱢᱩᱡᱽᱨᱤ ᱟᱨᱦᱚᱸ 2000 ᱴᱟᱠᱟ᱾ ᱡᱤᱞ ᱫᱟᱠᱟ ᱩᱛᱩ ᱟᱠᱚ ᱞᱮ᱾ ᱟᱪᱪᱷᱟ, ᱫᱟᱞ ᱫᱚ ᱴᱨᱟᱠᱴᱚᱨ ᱛᱮᱞᱟᱝ ᱫᱟᱞᱟ, ᱚᱱᱟ ᱯᱷᱩᱨ ᱢᱮᱥᱤᱱ ᱛᱮ ᱥᱮ ᱮ ᱜᱚ, ᱵᱟᱝᱟ ᱜᱚ᱾ ᱦᱮᱸ? ᱮ ᱜᱚ, ᱯᱷᱩᱨ ᱢᱮᱥᱤᱱ ᱠᱚᱛᱮ ᱵᱟᱞᱟᱝ ᱫᱟᱞᱟ᱾ ᱦᱮᱸ᱾ ᱟᱞᱮ ᱫᱚ ᱚᱲᱟᱜ ᱠᱚ ᱫᱟᱞᱚᱵ ᱢᱮᱱᱟᱜ ᱫᱚ᱾ ᱟᱪᱪᱷᱟ, ᱟᱪᱪᱷᱟ᱾ ᱯᱷᱩᱨ ᱢᱮᱥᱤᱱ ᱛᱮ ᱤᱭᱟᱹ ᱞᱮᱠᱷᱟᱱ᱾ ᱤᱭᱟᱹ ᱢᱮᱥᱤᱱ ᱛᱮ, ᱚᱱᱟ ᱤᱭᱟᱹ ᱢᱚᱴᱚᱨ ᱢᱮᱥᱤᱱ ᱛᱮ᱾ ᱦᱳᱭ, ᱚᱱᱮ ᱡᱮ ᱱᱚᱣᱟ ᱠᱚ ᱞᱮᱵᱮᱫ ᱠᱟᱜ ᱫᱚᱠᱚ᱾ ᱴᱩᱠᱩᱡ ᱜᱚᱫ ᱠᱟᱜᱼᱟ ᱠᱚ, ᱦᱟᱱᱟ ᱟᱹᱪᱩᱨᱚᱜᱼᱟ ᱵᱟ? ᱦᱳᱭ, ᱦᱳᱭ, ᱚᱱᱟ᱾ ᱟᱪᱪᱷᱟ, ᱛᱚᱵᱮ ᱚᱸᱰᱮ ᱦᱚᱸ ᱢᱚᱡᱩᱨᱤ ᱤᱱᱟᱹᱠᱷᱟᱱ ᱰᱟᱹᱝᱨᱤ ᱠᱚᱠᱚ ᱡᱚᱢ ᱫᱟᱲᱮᱭᱟᱜᱼᱟ ᱵᱮᱥ ᱛᱮ, ᱟᱨ ᱚᱲᱟᱜ ᱫᱟᱞᱚᱵ ᱦᱚᱸ ᱦᱩᱭᱩᱜ ᱛᱟᱞᱟᱝᱟ ᱜᱚ᱾ ᱚᱱᱟ ᱨᱮᱦᱚᱸ ᱢᱚᱡᱩᱨᱤ 2000 ᱜᱟᱱ ᱪᱟᱞᱟᱜᱼᱟ᱾ ᱦᱮᱸ? ᱟᱪᱪᱷᱟ, ᱛᱟᱯᱚᱨᱮ ᱪᱟᱵᱟᱭᱮᱱᱟ ᱥᱮ? ᱦᱳᱭ, ᱪᱟᱵᱟᱭ᱾ ᱦᱮᱸ? ᱛᱟᱯᱚᱨᱮ ᱡᱚᱢ ᱧᱩ ᱠᱟᱹᱴᱤᱡ ᱞᱟᱝ ᱮᱢᱟ ᱠᱚᱣᱟ᱾ ᱵᱷᱟᱞᱚ ᱢᱚᱱᱫᱚ ᱟᱨ ᱵᱷᱟᱞᱚ ᱢᱚᱱᱫᱚ ᱚᱱᱟ ᱠᱚ ᱵᱩᱨᱟᱹ ᱨᱮᱞᱟᱝ ᱥᱟᱢᱵᱟᱣ ᱦᱚᱪᱚ ᱠᱚᱣᱟ, ᱚᱱᱟ 1000 ᱴᱟᱠᱟ, ᱦᱮᱸ? ᱦᱮᱸ᱾ ᱱᱤᱱᱟᱹᱜ ᱞᱟᱝ ᱠᱷᱚᱨᱪᱚ ᱠᱮᱜᱼᱟ ᱛᱚᱵᱮ᱾ ᱦᱮᱸ? ᱛᱚᱵᱮ ᱛᱤᱱᱟᱹᱜ ᱦᱩᱭᱱᱟ? 19,000 ᱠᱷᱚᱨᱪᱚᱭᱮᱱᱟ, 19,000 ᱴᱟᱠᱟ᱾ 19,000 ᱴᱟᱠᱟ᱾ 19,000 ᱴᱟᱠᱟ ᱞᱟᱝ ᱠᱷᱚᱨᱪᱚ ᱠᱮᱜᱼᱟ᱾ ᱦᱮᱸ? ᱧᱟᱢ ᱟᱞᱟᱝ ᱛᱤᱱᱟᱹᱜ? ᱟᱪᱪᱷᱟ, 19,000 ᱴᱟᱠᱟ ᱞᱟᱝ ᱠᱷᱚᱨᱪᱚ ᱠᱮᱜᱼᱟ ᱡᱚᱠᱷᱚᱱ, ᱦᱮᱸ? ᱡᱩᱫᱤ ᱟᱞᱟᱝ ᱵᱟᱹᱫᱽ ᱠᱷᱚᱡ ᱞᱟᱝ ᱩᱰᱩᱠ ᱠᱮᱜᱼᱟ 20 ᱠᱩᱭᱤᱱᱴᱟᱞ ᱦᱩᱲᱩ, ᱡᱚᱢ ᱵᱟᱠᱷᱨᱟ ᱞᱟᱝ ᱫᱚᱦᱚᱣᱟᱱᱟ ᱛᱤᱱᱟᱹᱜ ᱜᱟᱱ? 10 ᱠᱩᱭᱤᱱᱴᱟᱞ ᱜᱟᱱ᱾ ᱦᱮᱸ, ᱢᱤᱫ ᱥᱮᱨᱢᱟ ᱵᱟᱠᱷᱨᱟ᱾ ᱦᱮᱸ, 10 ᱠᱩᱭᱤᱱᱴᱟᱞ ᱜᱟᱱ᱾ ᱟᱨ 10 ᱠᱩᱭᱤᱱᱴᱟᱞ ᱫᱚᱞᱟᱝ ᱟᱹᱠᱷᱨᱤᱧ ᱠᱮᱜᱼᱟ᱾ ᱦᱮᱸ᱾ ᱟᱨ 20,000 ᱨᱮᱱᱟᱜ ᱴᱟᱠᱟ ᱨᱮᱱᱟᱜ ᱫᱚᱞᱟᱝ ᱟᱹᱠᱷᱨᱤᱧ ᱠᱮᱜᱼᱟ᱾ ᱦᱳᱭ, ᱦᱳᱭ᱾ ᱢᱟᱱᱮ ᱡᱟᱦᱟᱸ ᱞᱟᱝ ᱠᱷᱚᱨᱪᱚ ᱞᱮᱜᱼᱟ, ᱤᱱᱟᱹᱜ ᱴᱟᱠᱟ ᱫᱚᱞᱟᱝ ᱟᱹᱠᱷᱨᱤᱧ ᱠᱮᱜᱼᱟ᱾ ᱟᱹᱠᱷᱨᱤᱧ ᱛᱮᱞᱟᱝ ᱧᱟᱢ ᱨᱩᱣᱟᱹᱲ ᱠᱮᱜᱼᱟ᱾ ᱟᱪᱪᱷᱟ, ᱡᱟᱦᱟᱸ ᱞᱟᱝ ᱠᱟᱹᱢᱤ ᱠᱮᱫ ᱫᱚ, ᱚᱱᱮ ᱡᱮ ᱞᱟᱝ ᱚᱠᱛᱚ ᱠᱚᱞᱟᱝ ᱮᱢ ᱠᱮᱜᱼᱟ, ᱚᱱᱟ ᱵᱚᱫᱚᱞ ᱛᱮᱫᱚ ᱪᱟᱣᱞᱮ ᱞᱟᱝ ᱧᱟᱢ ᱠᱮᱜᱼᱟ᱾ ᱦᱳᱭ᱾ ᱦᱮᱸ? ᱯᱚᱭᱥᱟ ᱠᱚ ᱯᱚᱭᱥᱟ? ᱪᱟᱣᱞᱮ ᱠᱚ ᱪᱟᱣᱞᱮ᱾ ᱪᱟᱣᱞᱮ ᱠᱚ ᱪᱟᱣᱞᱮ᱾ ᱟᱪᱪᱷᱟ, ᱛᱚᱵᱮ ᱫᱚ ᱞᱚᱥ ᱥᱮ ᱞᱟᱵᱷ? ᱮ ᱜᱚ, ᱞᱟᱵᱷ ᱮᱱ ᱫᱚ ᱵᱟᱢ ᱴᱷᱤᱠᱟᱹ ᱫᱟᱲᱮᱭᱟᱜ ᱠᱟᱱᱟ ᱱᱤᱛ ᱦᱚᱸ? ᱞᱟᱵᱷ ᱮᱱᱟ ᱥᱮ? ᱟᱨ ᱵᱟᱪᱮᱛᱟ᱾ ᱟᱫᱚ ᱤᱧ ᱫᱚ ᱪᱮᱫ ᱤᱧ ᱞᱟᱹᱭᱮᱫ ᱛᱟᱦᱮᱸᱫ? ᱤᱧ ᱫᱩᱧ ᱞᱟᱹᱭᱮᱫ ᱛᱟᱦᱮᱸᱜᱼᱟ, ᱠᱤᱨᱤᱧ ᱠᱮᱭᱟ ᱞᱟᱝ ᱦᱩᱲᱩ, ᱵᱩᱡᱷᱟᱹᱣ ᱪᱮ? ᱠᱤᱨᱤᱧ ᱞᱮᱠᱷᱟᱱ ᱢᱟᱥᱮ ᱦᱤᱥᱟᱹᱵ ᱢᱮ᱾ ᱟᱪᱪᱷᱟ, ᱠᱤᱨᱤᱧ ᱞᱮᱠᱷᱟᱱ ᱫᱚ 10 ᱠᱩᱭᱤᱱᱴᱟᱞ᱾ ᱮ ᱜᱚ, ᱦᱮᱸ? ᱵᱮᱨᱮᱫ ᱢᱮᱥᱮ, ᱵᱮᱨᱮᱫ ᱢᱮ᱾ ᱵᱮᱨᱮᱫ ᱢᱮ? ᱵᱮᱨᱮᱫ ᱢᱮᱥᱮ᱾ ᱪᱮᱫ ᱠᱷᱟᱹᱛᱤᱨ ᱤᱧ? ᱱᱟᱛᱮ ᱦᱤᱡᱩᱜ ᱢᱮ᱾ ᱱᱟᱛᱮ? ᱠᱷᱟᱹᱞᱤ ᱞᱟᱸᱜᱟ ᱪᱟᱵᱟ ᱦᱚᱪᱚ ᱠᱤᱫᱤᱧᱟ, ᱟᱡ ᱜᱮ ᱫᱩᱲᱩᱵ ᱠᱚᱜᱼᱟ, ᱤᱧ ᱫᱚ ᱠᱷᱟᱹᱞᱤ ᱟᱹᱜᱩ ᱠᱚᱥᱴᱚ ᱛᱮᱫ ᱵᱟ᱾ ᱚ, ᱢᱟᱱᱮ ᱤᱧ ᱯᱟᱹᱨᱤ ᱟᱫᱚᱢ ᱴᱟᱸᱜᱟᱱ ᱦᱚᱪᱚᱧᱟ ᱥᱮ? ᱟᱢ ᱯᱟᱹᱨᱤ ᱴᱟᱸᱜᱟᱱᱚᱜ ᱢᱮ, ᱤᱧ ᱯᱟᱹᱨᱤᱧ ᱫᱩᱲᱩᱵ ᱞᱮᱱ ᱜᱮ᱾ ᱢᱟᱱᱮ ᱞᱟᱸᱜᱟ ᱪᱟᱵᱟᱭᱮᱱᱟ, ᱮᱱᱟᱝ ᱠᱷᱚᱱᱤᱧ ᱛᱤᱸᱜᱩ ᱟᱠᱟᱱᱟ, ᱛᱤᱸᱜᱩ ᱟᱠᱟᱱᱟ, ᱨᱚᱲᱮᱫ ᱟᱢ, ᱨᱚᱲᱮᱫ ᱟᱢ᱾ ᱡᱤᱱᱤᱥ ᱨᱮ ᱫᱩᱲᱩᱵ ᱮᱢ ᱮᱢᱟᱫᱤᱧᱟ, ᱴᱟᱸᱜᱟᱱ ᱦᱚᱪᱚ ᱠᱤᱫᱤᱧᱟ᱾ ᱢᱟ, ᱢᱟ, ᱞᱚᱜᱚᱱ ᱞᱚᱜᱚᱱ ᱦᱤᱥᱟᱹᱵ ᱢᱮ᱾ ᱟᱪᱪᱷᱟ, ᱴᱷᱤᱠ ᱜᱮᱭᱟ, ᱦᱮᱸ᱾ ᱠᱟᱹᱢᱤ ᱠᱚ ᱢᱮᱱᱟᱜᱼᱟ ᱚᱲᱟᱜ ᱠᱚᱨᱮ᱾ ᱟᱪᱪᱷᱟ, 10 ᱠᱩᱭᱤᱱᱴᱟᱞ ᱠᱤᱨᱤᱧ ᱠᱷᱟᱱ ᱫᱚ, ᱦᱮᱸ? ᱟᱪᱪᱷᱟ, ᱠᱤᱞᱳ ᱛᱤᱱᱟᱹᱜ ᱠᱟᱛᱮ ᱮᱢ ᱞᱟᱹᱭ ᱠᱮᱜᱼᱟ? 30 ᱴᱟᱠᱟ ᱠᱤᱞᱳ᱾ 30 ᱴᱟᱠᱟ ᱠᱟᱛᱮ ᱠᱤᱞᱳ ᱠᱷᱟᱱ ᱫᱚ 1 ᱠᱩᱭᱤᱱᱴᱟᱞ ᱨᱮ 3000 ᱴᱟᱠᱟ ᱦᱩᱭᱩᱜ ᱠᱟᱱᱟ᱾ ᱟᱨ ᱵᱟᱪᱮᱛᱟ᱾ 3000 ᱴᱟᱠᱟ, ᱛᱚᱵᱮ ᱫᱚ 10 ᱠᱩᱭᱤᱱᱴᱟᱞ? 10 ᱠᱩᱭᱤᱱᱴᱟᱞ ᱨᱮ ᱛᱤᱱᱟᱹᱜ ᱦᱩᱭᱩᱜ ᱠᱟᱱᱟ? 30,000 ᱴᱟᱠᱟ᱾ ᱟᱨ 30,000 ᱴᱟᱠᱟ ᱠᱷᱚᱱ ᱚᱱᱟ 10 ᱠᱩᱭᱤᱱᱴᱟᱞ ᱫᱚ ᱟᱞᱟᱝ ᱫᱚ ᱦᱩᱲᱩ ᱞᱟᱝ ᱦᱤᱥᱟᱹᱵ ᱠᱮᱜᱼᱟ᱾ ᱪᱟᱣᱞᱮ ᱩᱰᱩᱠᱚᱜᱼᱟ ᱛᱤᱱᱟᱹᱜ? 7 ᱠᱩᱭᱤᱱᱴᱟᱞ ᱜᱟᱱ? ᱦᱳᱭ, ᱦᱳᱭ᱾ ᱦᱮᱸ? ᱮᱱᱛᱮ ᱨᱮᱦᱚᱸ ᱱᱚᱰᱮ ᱦᱤᱥᱟᱹᱵ ᱞᱮᱠᱷᱟᱱ ᱛᱚᱵᱮ ᱫᱚ 21,000 ᱴᱟᱠᱟ ᱨᱮᱱᱟᱜ ᱪᱟᱣᱞᱮ ᱠᱤᱨᱤᱧ ᱦᱩᱭ ᱟᱞᱟᱝᱟ᱾ ᱛᱚᱵᱮ ᱧᱮᱞ ᱢᱮ᱾ 21,000 ᱨᱮᱱᱟᱜ ᱠᱤᱨᱤᱧ ᱦᱩᱭ ᱟᱞᱟᱝᱟ᱾ ᱦᱮᱸ? ᱠᱷᱟᱹᱞᱤ ᱪᱟᱣᱞᱮ ᱥᱩᱢᱩᱝ᱾ ᱱᱚᱰᱮ ᱫᱚ 20,000 ᱨᱮᱱᱟᱜ᱾ ᱦᱩᱲᱩ ᱦᱚᱸ᱾ ᱦᱩᱲᱩ ᱠᱚ ᱦᱩᱲᱩ᱾ ᱪᱟᱣᱞᱮ ᱠᱚ ᱪᱟᱣᱞᱮ᱾ ᱪᱟᱣᱞᱮ ᱠᱚ ᱪᱟᱣᱞᱮ᱾ ᱛᱟᱦᱮᱸᱭᱮᱱ ᱛᱟᱞᱟᱝᱟ᱾ ᱦᱮᱸ? ᱛᱟᱦᱮᱸᱭᱮᱱ ᱛᱟᱞᱟᱝᱟ ᱟᱫᱚ᱾ ᱪᱟᱣᱞᱮ ᱦᱚᱸᱞᱟᱝ ᱡᱚᱢ ᱠᱮᱜᱼᱟ᱾ ᱦᱩᱲᱩ ᱦᱚᱸᱞᱟᱝ ᱫᱚᱦᱚ ᱠᱮᱜᱼᱟ᱾ ᱫᱚᱦᱚ ᱠᱮᱜᱼᱟ᱾ ᱢᱚᱱᱮ ᱠᱮᱫ ᱠᱷᱟᱱ ᱞᱟᱝ ᱟᱹᱠᱷᱨᱤᱧ ᱠᱮᱜᱼᱟ ᱞᱟᱝ ᱡᱟᱦᱟᱸ ᱜᱮ᱾ ᱦᱟᱯᱮ ᱛᱚᱵᱮ ᱞᱟᱝ ᱞᱟᱹᱭ ᱧᱚᱜ ᱟᱠᱚ ᱜᱮ᱾ ᱦᱳᱭ᱾ ᱫᱤᱥᱚᱢ ᱦᱚᱲ᱾ ᱦᱳᱭ᱾ ᱫᱤᱥᱚᱢ ᱦᱚᱲ᱾ ᱟᱫᱚ ᱡᱤᱱᱤᱥ ᱫᱚ ᱱᱚᱜᱼᱚᱭ ᱞᱤᱧ ᱦᱤᱥᱟᱹᱵ ᱠᱮᱜᱼᱟ᱾ ᱱᱤᱛᱚᱜ ᱫᱚ ᱟᱯᱮ ᱟᱸᱡᱚᱢ ᱛᱟᱵᱚᱱ ᱯᱮ᱾ ᱟᱹᱞᱤᱧ ᱫᱚᱞᱤᱧ ᱦᱤᱥᱟᱹᱵ ᱯᱩᱨᱟᱹᱣ᱾ ᱦᱤᱥᱟᱹᱵ ᱦᱩᱭ ᱠᱮᱜᱼᱟ᱾ ᱪᱟᱥ ᱵᱟᱠᱷᱨᱟ ᱫᱚ ᱟᱞᱚᱯᱮ ᱟᱹᱲᱤᱥᱚᱜ ᱛᱟᱵᱚᱱᱟ᱾ ᱫᱟᱜ ᱵᱟᱭ ᱫᱟᱜᱮᱜᱼᱟ, ᱱᱚᱣᱟ ᱫᱚᱞᱤᱧ ᱧᱮᱞ ᱧᱟᱢ ᱫᱟᱲᱮᱭᱟᱜ ᱠᱟᱱ ᱜᱮᱭᱟ ᱟᱹᱞᱤᱧ ᱦᱚᱸ, ᱟᱯᱮ ᱦᱚᱸ, ᱡᱷᱚᱛᱚ ᱦᱚᱲ ᱜᱮᱵᱚᱱ ᱧᱮᱞ ᱧᱟᱢᱮᱜᱼᱟ, ᱪᱚᱴ ᱪᱟᱸᱫᱚ ᱵᱟᱭ ᱫᱟᱜᱮᱜᱼᱟ᱾ ᱱᱤᱛᱚᱜ ᱟᱹᱣᱨᱤ ᱫᱟᱜᱟᱭ, ᱢᱮᱱᱠᱷᱟᱱ ᱚᱠᱟ ᱠᱚᱨᱮ ᱛᱟ ᱦᱟᱸᱜ ᱮ ᱵᱟᱱ ᱤᱫᱤ ᱠᱮᱜᱼᱟᱭ᱾ ᱦᱳᱭ᱾ ᱟᱵᱚ ᱥᱮᱫ ᱦᱚᱸ ᱵᱟᱹᱭ ᱵᱟᱹᱭ ᱛᱮ ᱫᱟᱜ ᱤᱫᱤᱭᱟᱭ᱾ ᱦᱳᱭ᱾ ᱢᱚᱱᱮ ᱟᱞᱚᱯᱮ ᱠᱟᱹᱦᱤᱥ ᱛᱟᱯᱮᱭᱟ᱾ ᱪᱟᱥ ᱠᱟᱹᱢᱤ ᱟᱞᱚᱯᱮ ᱵᱟᱹᱜᱤᱭᱟ᱾ ᱡᱩᱫᱤ ᱯᱮ ᱵᱟᱹᱜᱤᱭᱟ ᱡᱷᱚᱛᱚ ᱦᱚᱲ, ᱛᱚᱵᱮ ᱫᱚᱵᱚᱱ ᱡᱚᱢᱟ ᱪᱤᱠᱟᱹᱛᱮ? ᱪᱚᱲᱟᱜ ᱟᱵᱚ ᱪᱤᱠᱟᱹᱛᱮ? ᱪᱚᱲᱟᱜ ᱟᱵᱚᱱ ᱪᱤᱠᱟᱹᱛᱮ? ᱪᱟᱣᱞᱮ ᱨᱮᱴ ᱡᱟᱦᱟᱸ ᱞᱮᱠᱟ ᱰᱷᱮᱨ ᱤᱫᱤᱜ ᱠᱟᱱᱟ, ᱠᱤᱨᱤᱧ ᱠᱟᱛᱮ ᱵᱟᱵᱚᱱ ᱡᱚᱢ ᱫᱟᱲᱮᱭᱟᱜᱼᱟ᱾ ᱚᱱᱟ ᱠᱷᱟᱹᱛᱤᱨ ᱴᱷᱤᱠ ᱚᱠᱛᱚ ᱨᱮ ᱫᱟᱜ ᱠᱚ ᱥᱮᱴᱮᱨ ᱞᱮᱱᱠᱷᱟᱱ ᱟᱹᱰᱤ ᱞᱚᱜᱚᱱ ᱫᱷᱟᱨᱟ ᱛᱚᱲᱟ ᱠᱚᱵᱚᱱ ᱜᱤᱰᱤᱭ ᱛᱮ ᱟᱫᱚ ᱵᱚᱱ ᱪᱟᱥ ᱩᱛᱟᱹᱨᱟ᱾ ᱦᱳᱭ, ᱪᱟᱥ ᱨᱮ ᱟᱨ ᱚᱠᱚᱭ ᱠᱚ ᱱᱤᱛᱚᱜ ᱯᱮ ᱮᱨ ᱵᱟᱲᱟᱭᱮᱫ ᱠᱷᱟᱱ ᱫᱚ ᱮᱨ ᱛᱟᱵᱚᱱ ᱯᱮ, ᱚᱱᱟ ᱦᱚᱸ ᱱᱟᱯᱟᱭ᱾ ᱫᱟᱜᱟᱭ ᱡᱩᱫᱤ ᱱᱤᱦᱟᱹᱛᱤ ᱚᱢᱚᱱᱚᱜ ᱢᱮᱱᱠᱷᱟᱱ ᱪᱟᱥ ᱠᱟᱹᱢᱤ ᱫᱚ ᱵᱟᱵᱚᱱ ᱵᱟᱹᱜᱤᱭᱟ᱾ ᱦᱳᱭ᱾ ᱦᱳᱭ ᱛᱚᱵᱮ, ᱦᱤᱥᱟᱹᱵ ᱢᱟᱯᱮ ᱧᱟᱢ ᱠᱮᱜᱼᱟ, ᱟᱹᱞᱤᱧ ᱦᱚᱸᱞᱤᱧ ᱧᱟᱢ ᱠᱮᱜᱼᱟ᱾ ᱛᱚᱵᱮ ᱫᱮᱞᱟ ᱫᱩᱥᱨᱟᱹᱭ ᱫᱟᱜ ᱨᱮᱜᱮ ᱟᱫᱚ ᱞᱟᱝ ᱪᱷᱩᱴᱟᱹᱜᱼᱟ ᱠᱟᱹᱢᱤ᱾ ᱦᱳᱭ, ᱪᱚᱞᱚ ᱞᱟᱝ᱾ ᱪᱚᱞᱚ ᱞᱟᱝ ᱛᱚᱵᱮ᱾ ᱚᱱᱟ ᱜᱚᱦᱚᱲ ᱚᱪᱚᱜ ᱢᱮᱥᱮ, ᱚᱱᱟ ᱥᱮᱴ ᱩᱛᱟᱹᱨ ᱮᱱᱟ᱾ ᱪᱮᱫ ᱤᱧ ᱢᱮᱛᱟᱢᱟ, ᱟᱢ ᱫᱚ ᱚᱱᱠᱟ ᱥᱮᱴ ᱩᱛᱟᱹᱨ ᱮᱱᱟ᱾ ᱟᱫᱚ ᱟᱢ, ᱤᱧ ᱱᱚᱛᱮ ᱴᱷᱮᱞᱟᱣ ᱠᱟᱛᱮ ᱤᱧ ᱚᱞ ᱠᱮᱜᱼᱟ ᱥᱮ, ᱥᱮᱴ ᱩᱛᱟᱹᱨ ᱮᱱᱟ ᱠᱟᱹᱴᱤᱡ ᱧᱮᱞ ᱧᱚᱜ ᱠᱟᱛᱮ᱾ ᱵᱟᱯᱨᱮ, ᱥᱮᱴ ᱩᱛᱟᱹᱨ ᱮᱱᱟ᱾ ᱫᱮᱞᱟ᱾